ᱟᱹᱰᱤ ᱜᱟᱱ ᱯᱷᱳᱱ ᱢᱮᱥᱮᱡᱽ, ᱤᱧ ᱦᱚᱞᱟ ᱨᱮᱜᱮ ᱨᱚᱯᱚᱲ ᱤᱧ ᱢᱮᱱᱮᱫ ᱛᱟᱦᱮᱱᱟ ᱟᱢ ᱥᱟᱞᱟᱜ, ᱟᱫᱚ ᱦᱚᱞᱟ ᱵᱟᱝ ᱦᱩᱭ ᱞᱮᱱᱟ᱾ ᱟᱪᱪᱷᱟ, ᱟᱪᱪᱷᱟ, ᱪᱮᱫ ᱦᱚᱸ ᱵᱟᱝ ᱠᱟᱱᱟ᱾ ᱚᱸᱰᱮ ᱫᱚ ᱱᱤᱛᱚᱜ ᱡᱟᱦᱟᱸ ᱛᱤᱱᱟᱹᱜ 29ᱴᱤ ᱯᱷᱮᱢᱤᱞᱤ, ᱡᱟᱦᱟᱸ ᱛᱤᱱᱟᱹᱜ ᱚᱲᱟᱜ ᱠᱚ ᱡᱮᱨᱮᱲ ᱟᱠᱟᱫ ᱥᱮ, ᱟᱪᱪᱷᱟ᱾ ᱮᱠᱫᱚᱢ ᱩᱱᱠᱩ ᱚᱲᱟᱜ ᱨᱮ ᱪᱮᱫ ᱦᱚᱸ ᱵᱟᱝ ᱥᱟᱨᱮᱡ ᱟᱠᱟᱱᱟ, ᱪᱮᱫ ᱦᱚᱸ ᱵᱟᱝ᱾ ᱟᱨᱮ᱾ ᱮᱠᱫᱚᱢ ᱪᱮᱫ ᱦᱚᱸ ᱵᱟᱹᱱᱩᱜᱼᱟ᱾ ᱟᱫᱚᱢ ᱚᱲᱟᱜ ᱨᱮ, ᱢᱤᱫᱴᱮᱱ ᱚᱲᱟᱜ ᱨᱮ ᱫᱚ ᱥᱩᱠᱨᱤ ᱯᱷᱟᱨᱟᱢ ᱛᱟᱦᱮᱸ ᱠᱟᱱ ᱛᱟᱭᱟ᱾ ᱟᱪᱪᱷᱟ᱾ ᱥᱩᱠᱨᱤ ᱯᱷᱟᱨᱟᱢ ᱠᱷᱚᱱ 22ᱴᱤ ᱥᱩᱠᱨᱤ ᱠᱚ ᱟᱫ ᱮᱱᱟ᱾ 22ᱴᱤ ᱥᱩᱠᱨᱤ? 22ᱴᱤ ᱥᱩᱠᱨᱤ, ᱦᱳᱭ᱾ ᱦᱮᱸ᱾ ᱟᱨ ᱢᱤᱫᱴᱮᱱ ᱜᱚᱜᱚ ᱦᱚᱲ ᱴᱷᱮᱱ ᱞᱤᱧ ᱪᱟᱞᱟᱣ ᱞᱮᱱᱟ, ᱩᱱᱤ ᱫᱚ ᱨᱟᱺᱰᱤ ᱢᱟᱣᱡᱤ ᱠᱟᱱᱟᱭ᱾ ᱦᱮᱸ᱾ ᱩᱱᱤ ᱴᱷᱮᱱ ᱫᱚ, ᱩᱱᱤ ᱨᱮᱱ ᱪᱟᱨᱴᱤ ᱢᱮᱨᱚᱢ ᱠᱚ ᱛᱟᱦᱮᱸ ᱠᱟᱱᱟ, ᱩᱱᱠᱩ ᱩᱱᱤ ᱨᱮᱱ ᱠᱚ ᱟᱫ ᱮᱱᱟ᱾ ᱦᱮᱸ᱾ ᱥᱤᱢ ᱥᱩᱠᱨᱤ ᱦᱚᱸᱠᱚ ᱟᱫ ᱟᱠᱟᱱ ᱛᱟᱠᱚᱣᱟ᱾ ᱟᱨ ᱦᱩᱲᱩ, ᱱᱮᱛᱟᱨ ᱢᱟ ᱪᱟᱥᱚᱜ ᱫᱤᱱ ᱠᱟᱱᱟ᱾ ᱦᱮᱸ᱾ ᱤᱨ ᱫᱤᱱ ᱠᱟᱱᱟ, ᱛᱚ ᱯᱨᱚᱛᱮᱠ ᱚᱲᱟᱜ ᱨᱮᱜᱮ ᱢᱤᱱᱤᱢᱟᱢ 10 ᱢᱚᱱ ᱦᱩᱲᱩ, ᱢᱤᱱᱤᱢᱟᱢ᱾ ᱟᱪᱪᱷᱟ᱾ 10 ᱢᱚᱱ ᱠᱷᱚᱱ 60-70 ᱢᱚᱱ ᱦᱟᱹᱵᱤᱡ ᱦᱩᱲᱩ ᱞᱚ ᱟᱠᱟᱱ ᱛᱟᱠᱚᱣᱟ᱾ ᱪᱟᱣᱞᱮ, ᱱᱚᱛᱮ ᱱᱮᱛᱟᱨ ᱤᱭᱟᱹ ᱠᱟᱱᱛᱮ, ᱟᱸᱜᱷᱟᱲ ᱫᱤᱱ ᱠᱟᱱᱛᱮ ᱪᱟᱣᱞᱮ ᱦᱚᱸ ᱚᱱᱠᱟ 1 ᱢᱚᱱ, ᱠᱚᱢ ᱥᱮ ᱠᱚᱢ 20-25 ᱠᱮᱡᱤ ᱪᱟᱣᱞᱮ ᱠᱟᱛᱮ ᱠᱚ ᱫᱚᱦᱚ ᱠᱟᱜᱼᱟ᱾ ᱪᱟᱣᱞᱮ ᱞᱚ ᱟᱠᱟᱱ ᱛᱟᱠᱚᱣᱟ, ᱠᱤᱪᱨᱤᱡ ᱠᱷᱟᱹᱰᱩᱣᱟᱹᱜ ᱡᱚᱛᱚ ᱞᱚ ᱟᱠᱟᱱᱟ᱾ ᱟᱪᱪᱷᱟ᱾ ᱯᱟᱞᱮᱝ, ᱪᱟᱫᱚᱨ, ᱡᱟᱦᱟᱸ ᱴᱩᱠᱩᱡ ᱛᱷᱟᱹᱨᱤ ᱵᱟᱹᱴᱤ ᱠᱚ, ᱱᱚᱣᱟ ᱠᱟᱛᱮ ᱥᱤᱞᱤᱱᱰᱟᱨ ᱠᱚᱠᱚ ᱵᱨᱟᱥᱴ ᱠᱟᱜᱼᱟ᱾ ᱥᱤᱞᱤᱱᱰᱟᱨ ᱠᱚ? ᱥᱤᱞᱤᱱᱰᱟᱨ ᱠᱚᱦᱚᱸ ᱠᱚ ᱵᱨᱟᱥᱴ ᱠᱟᱜᱼᱟ᱾ ᱵᱟᱨᱭᱟ ᱚᱲᱟᱜ ᱨᱮ ᱥᱤᱞᱤᱱᱰᱟᱨ ᱠᱚ ᱵᱨᱟᱥᱴ ᱠᱟᱜᱼᱟ, ᱯᱩᱨᱟᱹ ᱜᱷᱟᱰᱞᱟ ᱟᱠᱟᱱᱟ᱾ ᱱᱚᱝᱠᱟ ᱚᱲᱮᱡ ᱪᱟᱞᱟᱣ ᱠᱟᱱᱟ, ᱯᱩᱨᱟᱹ ᱴᱤᱱ ᱪᱮᱛᱟᱱ ᱚᱱᱟ ᱪᱷᱟᱫᱽ ᱠᱚ ᱚᱲᱮᱡ ᱩᱛᱟᱹᱨ ᱟᱠᱟᱱᱟ ᱱᱚᱣᱟ ᱤᱭᱟᱹᱛᱮ᱾ ᱟᱪᱪᱷᱟ ᱵᱟᱹᱵᱩ, ᱢᱤᱫᱴᱟᱝ ᱠᱟᱛᱷᱟ ᱞᱟᱹᱭᱟᱹᱧ ᱢᱮ, ᱡᱟᱦᱟᱸᱭ ᱦᱚᱲ ᱠᱚ ᱠᱷᱚᱛᱤ ᱟᱠᱟᱱᱟ ᱱᱚᱣᱟ ᱛᱟᱞᱟᱨᱮ? ᱵᱟᱝ, ᱵᱟᱝ, ᱦᱚᱲ ᱫᱚ ᱢᱤᱫᱴᱟᱝ ᱦᱟᱲᱟᱢ ᱦᱚᱲᱮ ᱛᱟᱦᱮᱸ ᱠᱟᱱᱟ, ᱩᱱᱠᱤᱱ ᱫᱚ ᱢᱤᱫᱴᱟᱝ ᱜᱷᱟᱨᱚᱸᱡᱽ ᱨᱮ ᱦᱟᱲᱟᱢ ᱵᱩᱰᱷᱤ ᱠᱤᱱ ᱛᱟᱦᱮᱱᱟ᱾ ᱟᱪᱪᱷᱟ᱾ ᱩᱱᱤ ᱦᱟᱲᱟᱢ ᱫᱚᱭ ᱨᱩᱣᱟᱹᱜ ᱛᱟᱦᱮᱸᱫ, ᱟᱫᱚ ᱩᱱᱤ ᱫᱚ ᱚᱲᱟᱜ ᱵᱷᱤᱛᱤᱨ ᱨᱮᱜᱮ ᱛᱟᱦᱮᱸ ᱞᱮᱱᱟ᱾ ᱟᱪᱪᱷᱟ᱾ ᱟᱫᱚ ᱩᱱᱤ ᱫᱚ ᱵᱟᱭ ᱛᱟᱲᱟᱢ ᱫᱟᱲᱮᱭᱟᱜᱼᱟ, ᱛᱟᱲᱟᱢ᱾ ᱮ ᱵᱟᱵᱟ ᱨᱮ᱾ ᱵᱟᱦᱨᱮ ᱠᱷᱚᱱ ᱠᱚ ᱡᱷᱩᱸᱰᱤᱭᱟᱫᱟ, ᱚᱲᱟᱜ ᱠᱚ ᱡᱷᱩᱸᱰᱤᱭᱟᱫᱟ ᱠᱷᱟᱱ ᱫᱚ ᱩᱱᱤ ᱫᱚ ᱵᱷᱤᱛᱨᱤ ᱠᱷᱚᱱ ᱨᱮᱜᱮ ᱨᱮᱜᱮ ᱛᱟᱦᱮᱸᱭᱮᱱᱟ᱾ ᱟᱫᱚ ᱩᱱᱠᱩ ᱡᱚᱠᱷᱚᱱ ᱠᱚ ᱪᱟᱞᱟᱣ ᱞᱮᱱᱟ, ᱚᱱᱟ ᱠᱚᱨᱮᱱ ᱦᱚᱲ ᱠᱚ ᱵᱟᱰᱟᱭ ᱠᱮᱫᱟ, ᱧᱮᱞ ᱠᱮᱫᱟ ᱠᱚ ᱩᱱᱤ ᱢᱟ ᱵᱟᱹᱱᱩᱭᱟ᱾ ᱵᱩᱰᱷᱤ ᱢᱟᱭ ᱫᱟᱹᱲ ᱠᱮᱜᱼᱟ, ᱩᱱᱤ ᱵᱩᱰᱷᱤ ᱠᱚ ᱠᱩᱞᱤ ᱠᱮᱫᱮᱭᱟ, ᱞᱟᱹᱭ ᱫᱮᱭᱟ ᱠᱚ ᱦᱟᱲᱟᱢ ᱫᱚ ᱚᱲᱟᱜ ᱨᱮᱜᱮ ᱢᱮᱱᱟᱭᱟ, ᱵᱟᱭ ᱛᱟᱲᱟᱢ ᱫᱟᱲᱮᱭᱟᱜ ᱠᱟᱱᱟ, ᱧᱤᱨ ᱵᱟᱹᱜᱤ ᱦᱚᱴᱚ ᱟᱫᱮᱭᱟ᱾ ᱛᱟᱭᱚᱢ ᱛᱮ ᱦᱚᱲ ᱪᱟᱞᱟᱣ ᱠᱟᱛᱮ ᱚᱱᱟ ᱡᱚᱨᱚᱜ ᱡᱩᱞᱩᱜ ᱥᱮᱸᱜᱮᱞ ᱠᱷᱚᱱ ᱚᱱᱮ ᱵᱷᱤᱛᱨᱤ ᱠᱷᱚᱱ ᱠᱚ ᱩᱰᱩᱠ ᱠᱮᱫᱮᱭᱟ᱾ ᱟᱫᱚ ᱩᱱᱤ ᱢᱤᱫ ᱱᱟᱠᱷᱟ ᱟᱲᱮ ᱟᱲᱮ ᱛᱮ ᱤᱭᱟᱹᱣ ᱠᱟᱱᱟ, ᱟᱛᱟᱨ ᱟᱠᱟᱱᱟ᱾ ᱟᱛᱟᱨ ᱟᱠᱟᱱᱟᱭ᱾ ᱢᱤᱫ ᱱᱟᱠᱷᱟ ᱵᱚᱦᱚᱜ, ᱦᱮᱸ, ᱛᱤ ᱠᱚ, ᱦᱚᱲᱢᱚ ᱠᱚ ᱟᱛᱟᱨ ᱟᱠᱟᱱᱟᱭ᱾ ᱟᱫᱚ ᱱᱤᱛᱚᱜ ᱫᱚ ᱦᱚᱥᱯᱤᱴᱟᱞ ᱨᱮ ᱮᱰᱢᱤᱴ ᱮᱱᱟᱭ᱾ ᱟᱨ ᱦᱚᱞᱟ ᱫᱚ ᱤᱧ ᱵᱟᱹᱧ ᱦᱤᱨᱤ ᱫᱟᱲᱮᱭᱟᱫᱮᱭᱟ ᱱᱚᱣᱟ ᱠᱷᱟᱹᱛᱤᱨ ᱛᱮ, ᱤᱧ ᱠᱮᱢᱯ ᱤᱧ ᱪᱟᱞᱟᱣ ᱮᱱᱟ, ᱚᱱᱟ ᱚᱲᱟᱜ ᱠᱚ ᱡᱟᱦᱟᱸ ᱠᱚ ᱟᱛᱟᱨ ᱟᱠᱟᱫ, ᱚᱱᱟ ᱠᱚᱧ ᱵᱷᱤᱡᱤᱴ ᱠᱮᱜᱼᱟ᱾ ᱤᱱᱟᱹ ᱛᱟᱭᱚᱢ ᱛᱮ ᱚᱱᱟ ᱠᱮᱢᱯ ᱨᱮᱱ ᱡᱟᱦᱟᱸ ᱢᱮᱴᱨᱤᱠ ᱟᱨ ᱦᱟᱭᱟᱨ ᱥᱮᱠᱮᱱᱰᱟᱨᱤ ᱥᱴᱩᱰᱮᱱᱴ ᱠᱚ ᱛᱟᱦᱮᱸ ᱠᱟᱱᱟ, ᱟᱪᱪᱷᱟ᱾ ᱩᱱᱠᱩ ᱥᱚᱸᱜᱮ ᱧᱟᱯᱟᱢ ᱮᱱᱟ᱾ ᱛᱚ ᱤᱱᱟᱹ ᱛᱮᱜᱮ 4 ᱵᱟᱡᱮ ᱥᱚᱢᱚᱭ ᱦᱩᱭᱮᱱᱟ, ᱟᱨ 4 ᱵᱟᱡᱮ ᱛᱟᱭᱚᱢ ᱢᱟ ᱧᱩᱦᱩᱢ ᱞᱮᱱᱠᱷᱟᱱ ᱢᱟ ᱨᱤᱠᱥ ᱦᱚᱸ ᱨᱤᱠᱥ ᱟᱨ ᱠᱟᱨᱯᱷᱤᱭᱩ ᱦᱚᱸ ᱢᱮᱱᱟᱜᱼᱟ᱾ ᱛᱚ ᱚᱲᱟᱜ ᱨᱩᱣᱟᱹᱲ ᱦᱩᱭ ᱟᱹᱫᱤᱧᱟ᱾ ᱟᱫᱚ ᱩᱱᱤ ᱠᱷᱟᱹᱞᱤ ᱩᱱᱤ ᱟᱛᱟᱨ ᱟᱠᱟᱱ ᱦᱟᱲᱟᱢ ᱩᱱᱤ ᱵᱟᱹᱧ ᱵᱷᱤᱡᱤᱴ ᱟᱠᱟᱫᱮᱭᱟ᱾ ᱟᱪᱪᱷᱟ, ᱱᱤᱛᱚᱜ ᱯᱚᱨᱤᱥᱛᱷᱤᱛᱤ ᱪᱮᱫ ᱞᱮᱠᱟ? ᱴᱷᱤᱠ ᱟᱠᱟᱱᱟ ᱡᱚᱛᱚᱣᱟᱜ ᱡᱟᱦᱟᱱᱟᱜ? ᱦᱮᱸ, ᱱᱤᱛᱚᱜ ᱫᱚ ᱱᱟᱦᱟᱜ ᱩᱱᱠᱩᱣᱟᱜ ᱫᱚ ᱱᱤᱛᱚᱜ ᱦᱩᱭᱩᱜ ᱠᱷᱟᱱ ᱫᱚ ᱵᱟᱨᱦᱮ ᱨᱮ ᱦᱩᱭᱩᱜᱼᱟ, ᱩᱱᱠᱩ ᱴᱷᱮᱱ ᱫᱚ ᱟᱨ ᱫᱩᱵᱟᱨᱟ ᱛᱮ ᱵᱟᱝ ᱦᱩᱭᱩᱜᱼᱟ᱾ ᱚᱸᱰᱮ ᱫᱚ ᱴᱟᱭᱤᱴ ᱥᱤᱠᱩᱨᱤᱴᱤ ᱱᱤᱛᱚᱜ ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱟᱨᱢᱤ ᱰᱤᱯᱞᱚᱭ ᱟᱠᱟᱫ ᱠᱚ, ᱵᱞᱮᱠ ᱠᱚᱢᱟᱱᱰᱳ, ᱩᱱᱠᱩ ᱮᱠᱫᱚᱢ 24x7 ᱩᱱᱠᱩ ᱨᱮ ᱯᱩᱨᱟᱹ ᱱᱤᱜᱨᱟᱱᱤ ᱨᱮ ᱢᱮᱱᱟᱜ ᱠᱚᱣᱟ᱾ ᱚᱸᱰᱮ ᱫᱚ ᱡᱟᱦᱟᱱᱟᱜ ᱟᱨ ᱯᱨᱚᱵᱞᱮᱢ ᱫᱚ ᱵᱟᱝ ᱦᱩᱭᱩᱜᱼᱟ᱾ ᱟᱪᱪᱷᱟ, ᱟᱨ ᱢᱤᱫᱴᱟᱝ ᱠᱟᱛᱷᱟ, ᱜᱚᱵᱷᱢᱮᱱᱴ ᱥᱮᱫ ᱠᱷᱚᱱ ᱪᱮᱫ ᱞᱮᱠᱟ ᱜᱚᱲᱚ ᱧᱟᱢᱚᱜ ᱠᱟᱱᱟ ᱱᱤᱛᱚᱜ ᱡᱟᱦᱟᱸᱭ ᱠᱷᱚᱛᱤ ᱟᱠᱟᱱᱟ? ᱜᱚᱵᱷᱢᱮᱱᱴ ᱫᱚ ᱡᱟᱦᱟᱸ ᱚᱠᱚᱭ ᱩᱱᱤ ᱦᱚᱲ ᱡᱟᱦᱟᱸᱭ ᱦᱤᱞᱳᱜ ᱜᱚᱡ ᱮᱱᱟ, ᱦᱮᱸ᱾ ᱚᱠᱚᱭ 19 ᱛᱟᱹᱨᱤᱠᱷ ᱨᱮ ᱜᱟᱹᱰᱤ ᱛᱮ ᱴᱷᱚᱠᱚᱨ ᱜᱚᱡ ᱮᱱᱟᱭ, ᱦᱮᱸ᱾ ᱩᱱᱤ ᱫᱚ, ᱩᱱᱤ ᱧᱟᱢ ᱠᱮᱜᱼᱟ 5 ᱞᱟᱠᱷ, ᱟᱨ ᱵᱟᱹᱠᱤ ᱦᱚᱲ ᱡᱟᱦᱟᱸ ᱛᱤᱱᱟᱹᱜ ᱠᱚ ᱮᱯᱷᱮᱠᱴ ᱟᱠᱟᱱᱟ, ᱩᱱᱠᱩ ᱫᱚ ᱮᱱᱦᱤᱞᱳᱜ ᱩᱱᱤ ᱢᱤᱫᱴᱮᱱ ᱢᱚᱱᱛᱨᱤ ᱦᱮᱡ ᱠᱟᱛᱮ 50,000 ᱠᱟᱛᱮ ᱪᱮᱠ ᱮ ᱮᱢ ᱦᱚᱴᱚ ᱠᱟᱜ ᱠᱚᱣᱟ᱾ ᱟᱪᱪᱷᱟ᱾ ᱚᱱᱟ ᱡᱟᱦᱟᱸ 50,000 ᱮᱢ ᱠᱟᱜ ᱠᱚᱣᱟ, 50,000 ᱫᱚ ᱮᱠᱫᱚᱢ ᱵᱟᱝ ᱠᱟᱱᱟ᱾ ᱤᱧ ᱦᱚᱞᱟ ᱦᱚᱸ ᱚᱱᱟ ᱠᱟᱛᱷᱟᱧ ᱢᱤᱰᱤᱭᱟ ᱨᱮᱧ ᱨᱚᱲ ᱟᱠᱟᱫ᱾ ᱦᱮᱸ᱾ 50,000 ᱡᱟᱦᱟᱸ ᱠᱚᱢᱯᱮᱱᱥᱮᱥᱚᱱ ᱧᱩᱛᱩᱢ ᱛᱮ ᱮᱢᱚᱜ ᱠᱟᱱᱟ ᱥᱚᱨᱠᱟᱨ, ᱚᱱᱟ ᱫᱚ ᱤᱭᱟᱹ ᱵᱟᱝ ᱦᱩᱭ ᱠᱟᱱᱟ᱾ ᱟᱫᱚ ᱤᱱᱟᱹ ᱛᱟᱭᱚᱢ ᱛᱮ ᱢᱤᱫᱴᱮᱱ ᱞᱤᱰᱟᱨ ᱛᱟᱦᱮᱸ ᱠᱟᱱᱟ, ᱩᱱᱤ ᱯᱷᱳᱱ ᱠᱟᱛᱮ ᱰᱤᱥᱤ ᱴᱷᱮᱱ ᱠᱷᱚᱵᱚᱨ ᱠᱩᱞ ᱦᱩᱭ ᱟᱠᱟᱱᱟ᱾ ᱟᱫᱚ ᱰᱤᱥᱤ ᱢᱮᱱ ᱠᱟᱜ, ᱦᱳᱭ, ᱴᱷᱤᱠ ᱜᱮᱭᱟ ᱱᱟᱦᱟᱜ᱾ ᱟᱫᱚ ᱤᱭᱟᱹ, ᱩᱱᱤ ᱢᱮᱱ ᱠᱟᱜ, ᱥᱟᱨᱵᱷᱮ ᱦᱩᱭᱩᱜᱼᱟ, ᱥᱟᱨᱵᱷᱮ ᱛᱟᱭᱚᱢ ᱟᱫᱚ ᱡᱟᱦᱟᱸ ᱛᱤᱱᱟᱹᱜ ᱜᱮ ᱯᱟᱲᱟᱜᱼᱟ ᱱᱟᱦᱟᱜ, ᱦᱮᱸ᱾ ᱟᱫᱚ ᱩᱱᱟᱹᱜ ᱜᱟᱱ ᱮᱢᱚᱜ ᱫᱚᱠᱚ ᱢᱮᱱ ᱫᱚᱠᱚ ᱢᱮᱱ ᱠᱟᱜᱼᱟ᱾ ᱟᱫᱚ ᱥᱚᱨᱠᱟᱨᱟᱜ ᱠᱟᱛᱷᱟ ᱟᱨ ᱯᱨᱚᱥᱟᱥᱚᱱᱟᱜ ᱠᱟᱛᱷᱟ ᱨᱮᱫᱚ ᱛᱤᱱᱟᱹᱜ ᱜᱟᱱ ᱛᱤᱱᱟᱹᱜ ᱤᱭᱟᱹ ᱠᱚᱣᱟ, ᱵᱷᱚᱨᱥᱟ ᱠᱚᱣᱟ, ᱯᱟᱹᱛᱭᱟᱹᱣ ᱠᱚᱣᱟ᱾ ᱚᱱᱟᱜᱮ ᱢᱤᱫᱴᱟᱝ ᱠᱟᱛᱷᱟ ᱫᱚ᱾ ᱦᱮᱸ ᱫᱚᱠᱚ ᱦᱮᱸ ᱟᱠᱟᱫ, ᱵᱚᱞᱮ ᱠᱚᱢᱯᱮᱱᱥᱮᱥᱚᱱ ᱟᱨᱚ ᱠᱚ ᱮᱢ ᱡᱩᱴᱤᱡᱚᱜᱼᱟ ᱢᱮᱱᱛᱮ᱾ 50,000 ᱴᱟᱠᱟ ᱜᱮ, ᱢᱟᱱᱮ ᱚᱠᱚᱭ ᱢᱚᱱᱛᱨᱤ ᱮᱢ ᱟᱠᱟᱫ ᱚᱱᱟ ᱫᱚ? ᱱᱚᱣᱟ ᱫᱚ ᱜᱚᱵᱷᱢᱮᱱᱴ ᱥᱮᱫ ᱠᱷᱚᱱ᱾ ᱢᱟᱱᱮ 50,000 ᱴᱟᱠᱟ ᱡᱟᱦᱟᱸᱭ ᱴᱷᱮᱱ ᱦᱮᱡ ᱟᱠᱟᱱᱟ ᱱᱤᱛ ᱦᱚᱸ ᱵᱟᱝ ᱦᱮᱡ ᱟᱠᱟᱱᱟ ᱥᱮ? ᱦᱮᱸ, ᱦᱮᱸ, ᱚᱱᱟ ᱫᱚᱠᱚ ᱮᱢ ᱟᱠᱟᱫ ᱠᱚᱣᱟ ᱠᱚ, 50,000 ᱠᱟᱛᱮ ᱫᱚᱠᱚ ᱮᱢ ᱟᱠᱟᱫ ᱠᱚᱣᱟ᱾ 50,000 ᱛᱮ ᱪᱮᱫ ᱦᱩᱭᱩᱜᱼᱟ ᱵᱟᱹᱵᱩ? ᱩᱱᱟᱹᱜ ᱜᱟᱱ ᱥᱩᱠᱨᱤ ᱢᱮᱨᱚᱢ ᱠᱚ ᱤᱭᱟᱹ ᱟᱠᱟᱱᱟ ᱟᱨ ᱪᱮᱫ ᱦᱚᱸ ᱵᱟᱝ ᱪᱮᱫ ᱦᱚᱸ ᱵᱟᱝ ᱦᱩᱭᱩᱜᱼᱟ᱾ ᱚᱱᱟ ᱠᱟᱛᱷᱟ ᱜᱤᱧ ᱢᱮᱱ ᱠᱮᱫᱟ᱾ ᱦᱮᱸ᱾ ᱚᱸᱰᱮ ᱡᱮ ᱱᱤᱛᱚᱜ, ᱚᱸᱰᱮ ᱩᱱᱠᱩ ᱠᱚ ᱨᱩᱣᱟᱹᱲ ᱪᱟᱞᱟᱜ ᱟᱠᱚ ᱥᱮ? ᱦᱮᱸ᱾ ᱩᱱᱠᱩ ᱠᱚ ᱨᱩᱣᱟᱹᱲ ᱪᱟᱞᱟᱜ, ᱢᱤᱫᱴᱮᱱ ᱜᱷᱟᱨᱚᱸᱡᱽ ᱨᱮᱜᱮ, ᱡᱟᱦᱟᱸᱴᱟᱜ ᱜᱷᱟᱨᱚᱸᱡᱽ ᱨᱮᱜᱮ, 50,000 ᱨᱮ ᱪᱟᱞᱟᱣ ᱞᱮᱱᱠᱷᱟᱱ 50,000 ᱛᱮ ᱚᱲᱟᱜ ᱦᱚᱸ ᱵᱟᱝ ᱦᱩᱭᱩᱜᱼᱟ᱾ 50,000 ᱛᱮ ᱜᱟᱹᱭ ᱰᱟᱝᱨᱟ ᱠᱚ ᱟᱫ ᱟᱠᱟᱱ, ᱩᱱᱠᱩ ᱦᱚᱸ ᱵᱟᱠᱚ ᱠᱤᱨᱤᱧ ᱨᱩᱣᱟᱹᱲᱚᱜᱼᱟ᱾ ᱵᱟᱝ, ᱡᱟᱦᱟᱸᱭ 22ᱴᱤ ᱥᱩᱠᱨᱤ ᱠᱚ ᱟᱫ ᱟᱠᱟᱱᱟ, ᱩᱱᱠᱩ 22ᱴᱤ ᱥᱩᱠᱨᱤ, ᱩᱱᱠᱩ ᱥᱩᱠᱨᱤᱭᱟᱜ ᱫᱟᱢ ᱜᱮ ᱢᱟ ᱦᱩᱭᱩᱜ ᱠᱟᱱᱟ ᱠᱚᱢ ᱨᱮᱦᱚᱸ 3, 3.5 ᱞᱟᱠᱷ ᱴᱟᱠᱟ᱾ ᱥᱩᱠᱨᱤ ᱜᱮ᱾ ᱚᱲᱟᱜ ᱟᱛᱟᱨ ᱠᱟᱱᱟ, ᱢᱤᱫᱴᱮᱱ ᱚᱲᱟᱜ, ᱢᱤᱫᱴᱮᱱ ᱱᱚᱛᱮᱱᱟᱜ ᱚᱲᱟᱜ, ᱡᱟᱦᱟᱸ ᱴᱤᱱ ᱟᱨ ᱦᱟᱥᱟ ᱛᱮᱠᱚ ᱡᱮᱨᱮᱲ ᱚᱲᱟᱜᱟ, ᱚᱱᱟ ᱴᱤᱱ ᱟᱨ ᱦᱟᱥᱟ ᱡᱮᱨᱮᱲ ᱚᱲᱟᱜ ᱜᱮ ᱠᱚᱢ ᱥᱮ ᱠᱚᱢ 1.5 ᱞᱟᱠᱷ ᱴᱟᱠᱟ ᱨᱮᱱᱟᱜ ᱠᱷᱚᱨᱪᱟ ᱛᱟᱦᱮᱱ ᱠᱟᱱᱟ᱾ ᱠᱷᱚᱨᱪᱟ ᱛᱟᱦᱮᱱ ᱠᱟᱱᱟ᱾ ᱠᱚᱢ ᱥᱮ ᱠᱚᱢ, ᱦᱮᱸ᱾ ᱦᱮᱸ, ᱦᱮᱸ᱾ ᱟᱨ ᱤᱱᱟᱹ ᱛᱟᱭᱚᱢ ᱡᱟᱦᱟᱸ ᱯᱟᱠᱟ ᱚᱲᱟᱜ ᱠᱟᱱᱟ, ᱯᱟᱠᱟ ᱚᱲᱟᱜ ᱢᱟ ᱢᱤᱫᱴᱮᱱ ᱵᱟᱨᱭᱟ ᱨᱩᱢ ᱦᱚᱸ ᱡᱩᱫᱤ ᱯᱟᱠᱟ ᱚᱲᱟᱜ ᱠᱟᱱᱟ, ᱮᱸᱰᱮᱠᱷᱟᱱ ᱢᱟ ᱠᱚᱢ ᱥᱮ ᱠᱚᱢ 7 ᱞᱟᱠᱷ, 5 ᱞᱟᱠᱷ ᱠᱷᱚᱱ 7 ᱞᱟᱠᱷ ᱵᱷᱤᱛᱨᱤ ᱨᱮ ᱦᱤᱡᱩᱜᱼᱟ᱾ ᱮᱠᱫᱚᱢ, ᱮᱠᱫᱚᱢ, ᱤᱱᱟᱹ ᱛᱟᱭᱚᱢ ᱮᱠᱫᱚᱢ᱾ ᱚᱲᱟᱜ ᱵᱷᱤᱛᱨᱤ ᱨᱮ ᱯᱷᱟᱨᱱᱤᱪᱟᱨ ᱛᱟᱦᱮᱱ ᱠᱟᱱᱟ, ᱢᱤᱫᱴᱮᱱ ᱚᱲᱟᱜ ᱨᱮ ᱵᱟᱨᱭᱟ ᱯᱟᱞᱮᱝ ᱞᱚ ᱠᱟᱱᱟ, ᱯᱟᱞᱮᱝ ᱨᱮᱱᱟᱜ ᱫᱟᱢ ᱜᱮ ᱢᱟ 40,000 ᱦᱩᱭᱩᱜᱼᱟ᱾ ᱟᱪᱪᱷᱟ ᱵᱟᱹᱵᱩ, ᱴᱷᱤᱠ ᱜᱮᱭᱟ, ᱜᱚᱵᱷᱢᱮᱱᱴ ᱥᱮᱫ ᱠᱷᱚᱱ ᱟᱵᱚ ᱱᱚᱣᱟ ᱜᱮ ᱟᱣᱟᱡᱽ ᱩᱴᱷᱟᱹᱣ ᱢᱟ ᱡᱮ ᱪᱮᱫ ᱞᱮᱠᱟᱨᱮ ᱜᱚᱵᱷᱢᱮᱱᱴ ᱴᱷᱮᱱ ᱠᱷᱚᱱ ᱢᱟᱱᱮ ᱚᱱᱠᱟᱱ ᱠᱚ ᱧᱟᱢ ᱢᱟ ᱡᱮ ᱩᱱᱠᱩᱣᱟᱜ ᱡᱟᱦᱟᱸ ᱛᱤᱱᱟᱹᱜ ᱜᱮ ᱠᱷᱚᱛᱤ ᱢᱮᱱᱟᱜᱼᱟ ᱚᱱᱟ ᱯᱩᱨᱩᱱᱚᱜ ᱢᱟ᱾ ᱴᱷᱤᱠ ᱜᱮᱭᱟ, ᱱᱤᱛᱚᱜ ᱢᱟ ᱵᱟᱲᱟᱭ ᱡᱟᱦᱟᱸ ᱛᱤᱱᱟᱹᱜ ᱜᱚᱵᱷᱢᱮᱱᱴ ᱮ ᱮᱢᱚᱜ ᱨᱮᱦᱚᱸ ᱢᱟᱱᱮ ᱩᱱᱤ 1 ᱠᱳᱴᱤ ᱮᱢᱚᱜ ᱢᱟ ᱥᱮ, ᱯᱩᱨᱩᱱ ᱫᱚ ᱵᱟᱝ ᱦᱩᱭᱩᱜᱼᱟ᱾ ᱡᱟᱦᱟᱸ ᱠᱚ ᱟᱫ ᱟᱠᱟᱫᱼᱟ ᱱᱤᱡᱮᱨᱟᱜ ᱢᱚᱱᱮ ᱨᱮᱱᱟᱜ ᱡᱤᱱᱤᱥ ᱠᱟᱱᱟ, ᱩᱱᱤ ᱡᱩᱫᱤ ᱟᱫ ᱟᱠᱟᱫᱼᱟᱭ, ᱮᱱᱠᱷᱟᱱ ᱡᱟᱦᱟᱸ ᱛᱤᱱᱟᱹᱜ ᱴᱟᱠᱟᱭ ᱮᱢᱚᱜ ᱨᱮᱦᱚᱸ ᱚᱱᱟ ᱫᱚ ᱵᱟᱝ ᱯᱩᱨᱟᱹᱜᱼᱟ᱾ ᱮᱱᱛᱮ ᱨᱮᱦᱚᱸ ᱱᱤᱛᱚᱜ ᱡᱚᱠᱷᱚᱱ ᱫᱩᱠ ᱡᱟᱞᱟ ᱨᱮ ᱢᱮᱱᱟᱜ ᱠᱚᱣᱟ, ᱮᱱᱠᱷᱟᱱ ᱱᱟᱥᱮᱱᱟᱜ ᱨᱟᱦᱚᱛ ᱠᱚ ᱧᱟᱢ ᱞᱟᱹᱜᱤᱫ ᱢᱤᱫᱴᱟᱝ ᱵᱮᱥ ᱮᱢᱟᱣᱩᱱᱴ ᱠᱤᱱᱛᱩ ᱜᱚᱵᱷᱢᱮᱱᱴ ᱮᱢ ᱦᱩᱭᱩᱜᱼᱟ᱾ ᱮᱢᱚᱜ ᱦᱩᱭᱩᱜᱼᱟ, ᱦᱮᱸ᱾ ᱦᱮᱸ᱾ ᱟᱫᱚ ᱟᱵᱚ ᱱᱚᱣᱟ ᱢᱤᱫᱴᱮᱱ ᱵᱚᱱ ᱪᱤᱠᱟᱹᱭᱟ, ᱱᱤᱛᱚᱜ ᱫᱚ ᱰᱤᱡᱤᱴᱟᱞ ᱡᱩᱜᱽ ᱠᱟᱱᱟ, ᱰᱤᱡᱤᱴᱟᱞ ᱯᱨᱚᱴᱮᱥᱴ ᱦᱚᱸ ᱦᱩᱭᱩᱜ ᱡᱟᱹᱨᱩᱲᱟ᱾ ᱦᱮᱸ, ᱦᱮᱸ, ᱦᱮᱸ᱾ ᱰᱤᱡᱤᱴᱟᱞ ᱯᱨᱚᱴᱮᱥᱴ ᱫᱚ ᱱᱚᱝᱠᱟ ᱞᱮᱠᱟ, ᱦᱮᱸ, ᱡᱮ ᱵᱚᱞᱮ ᱟᱵᱚ ᱛᱤᱦᱤᱧ ᱟᱵᱚ ᱡᱚᱛᱚ ᱦᱚᱲ ᱵᱚᱱ ᱵᱟᱲᱟᱭ ᱦᱚᱪᱚ ᱠᱚᱣᱟ, ᱯᱩᱨᱟᱹ ᱚᱞ ᱤᱱᱰᱤᱭᱟ ᱨᱮ ᱟᱵᱚ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱠᱚᱣᱟ, ᱡᱚᱛᱚ ᱦᱚᱲ ᱵᱚᱱ ᱵᱟᱲᱟᱭ ᱦᱚᱪᱚ ᱠᱚᱣᱟ᱾ ᱟᱨ ᱢᱤᱫᱴᱮᱱ ᱯᱳᱥᱴ ᱵᱚᱱ ᱥᱟᱨᱠᱩᱞᱮᱴᱟ, ᱚᱱᱟ ᱯᱳᱥᱴ ᱫᱚ, ᱦᱮᱸ, ᱜᱟᱯᱟ ᱡᱚᱛᱚ ᱦᱚᱲ ᱥᱮᱢ ᱴᱟᱭᱤᱢ ᱨᱮ ᱡᱚᱛᱚ ᱦᱚᱲ ᱯᱳᱥᱴ ᱦᱩᱭᱩᱜᱼᱟ ᱟᱨ ᱦᱮᱥᱴᱮᱜ ᱡᱚᱛᱚ ᱦᱚᱲᱟᱜ ᱥᱮᱢ ᱦᱩᱭᱩᱜ ᱞᱟᱜᱟᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱚᱞᱮ hashtag justice for Santal, hashtag justice for Santal of Assam, ᱦᱮᱸ, ᱢᱟᱱᱮ ᱮᱠᱫᱚᱢ ᱢᱟᱱᱮ ᱚᱱᱟ ᱠᱚᱢᱯᱮᱱᱥᱮᱥᱚᱱ ᱚᱱᱟ ᱠᱚ ᱡᱚᱛᱚ ᱢᱮᱱᱥᱚᱱ ᱦᱩᱭᱩᱜᱼᱟ᱾ ᱳᱠᱮ, ᱳᱠᱮ, ᱳᱠᱮ᱾ ᱡᱚᱛᱚ ᱦᱚᱲ ᱢᱤᱫ ᱫᱚᱢ ᱨᱮ ᱡᱩᱫᱤ 1-1.5 ᱞᱟᱠᱷ ᱵᱚᱱ ᱯᱳᱥᱴᱟ ᱥᱮ, ᱦᱮᱸ, ᱢᱤᱫ ᱫᱚᱢ ᱨᱮ ᱡᱩᱫᱤ ᱥᱮᱢ ᱴᱟᱭᱤᱢ ᱨᱮ ᱡᱩᱫᱤ 1-1.5 ᱞᱟᱠᱷ ᱡᱩᱫᱤ ᱢᱟᱱᱮ ᱦᱮᱥᱴᱮᱜ, ᱥᱮᱢ ᱦᱮᱥᱴᱮᱜ ᱦᱤᱡᱩᱜᱼᱟ ᱥᱮ, ᱦᱮᱸ, ᱛᱚᱵᱮ ᱚᱱᱟ ᱫᱚ ᱪᱮᱠᱟ ᱴᱨᱮᱱᱰᱚᱜᱼᱟ, ᱟᱨ ᱴᱨᱮᱱᱰᱚᱜᱼᱟ, ᱚᱱᱟ ᱫᱚ ᱤᱱᱴᱟᱨᱱᱮᱥᱱᱟᱞ ᱴᱨᱮᱱᱰᱚᱜᱼᱟ᱾ ᱦᱮᱸ᱾ ᱤᱱᱴᱟᱨᱱᱮᱥᱱᱟᱞ ᱴᱨᱮᱱᱰ ᱞᱮᱱᱠᱷᱟᱱ ᱛᱚᱵᱮ ᱚᱴᱳᱢᱮᱴᱤᱠᱞᱤ ᱤᱱᱴᱟᱨᱱᱮᱥᱱᱟᱞ ᱢᱤᱰᱤᱭᱟ ᱨᱮ ᱪᱟᱞᱟᱜᱼᱟ᱾ ᱟᱨ ᱤᱱᱴᱟᱨᱱᱮᱥᱱᱟᱞ ᱢᱤᱰᱤᱭᱟ ᱨᱮ ᱡᱚᱠᱷᱚᱱ ᱱᱚᱣᱟ ᱱᱤᱭᱩᱡᱽ ᱦᱤᱡᱩᱜᱼᱟ, ᱦᱮᱸ, ᱛᱚᱵᱮ ᱠᱷᱟᱱ ᱫᱚ ᱚᱴᱳᱢᱮᱴᱤᱠᱞᱤ ᱦᱤᱭᱩᱢᱮᱱ ᱨᱟᱭᱤᱴ ᱠᱚ ᱠᱷᱚᱵᱚᱨ ᱠᱚ ᱧᱟᱢᱟ᱾ ᱦᱮᱸ, ᱟᱨ ᱦᱤᱭᱩᱢᱮᱱ ᱨᱟᱭᱤᱴ ᱠᱚ ᱧᱟᱢ ᱞᱮᱠᱷᱟᱱ ᱦᱤᱭᱩᱢᱮᱱ ᱨᱟᱭᱤᱴ ᱢᱟ ᱡᱟᱦᱟᱸ ᱞᱮᱠᱟ ᱨᱮᱦᱚᱸ ᱠᱚ ᱠᱟᱹᱢᱤ ᱜᱮᱭᱟ ᱠᱚ᱾ ᱟᱫᱚ ᱛᱤᱨᱮᱵᱚ ᱠᱚᱨᱟᱣᱟ, ᱚᱱᱟ ᱥᱟᱱᱟᱢ ᱦᱚᱲ ᱵᱟᱲᱟᱭ ᱦᱚᱪᱚ ᱦᱩᱭᱩᱜᱼᱟ ᱥᱮ, ᱢᱤᱫ ᱫᱚᱢ ᱛᱮ᱾ ᱦᱮᱸ, ᱛᱤᱦᱤᱧ ᱤᱧ ᱦᱟᱸᱜ ᱚᱱᱟ ᱯᱳᱥᱴ ᱤᱧ ᱵᱮᱱᱟᱣᱮᱫ ᱟᱹᱧ, ᱵᱮᱱᱟᱣ ᱠᱟᱛᱮ ᱟᱢ ᱦᱚᱧ ᱵᱷᱮᱡᱟ ᱟᱢᱟ, ᱡᱚᱛᱚ ᱦᱚᱲᱤᱧ ᱵᱷᱮᱡᱟ ᱟᱠᱚᱣᱟ, ᱫᱤᱱᱟᱹᱢ ᱵᱮᱞᱟ ᱡᱚᱛᱚ ᱦᱚᱲ ᱵᱚᱱ ᱥᱟᱨᱠᱩᱞᱮᱴᱟ, ᱛᱤᱦᱤᱧ ᱵᱚᱱ ᱥᱟᱨᱠᱩᱞᱮᱴᱟ᱾ ᱛᱤᱦᱤᱧ ᱥᱟᱨᱠᱩᱞᱮᱴ ᱠᱟᱛᱮ ᱜᱟᱯᱟ ᱫᱚ ᱡᱚᱛᱚ ᱦᱚᱲ ᱵᱚᱱ ᱯᱳᱥᱴᱟ᱾ ᱴᱷᱤᱠ ᱜᱮᱭᱟ, ᱴᱷᱤᱠ ᱜᱮᱭᱟ ᱵᱟᱹᱵᱩ᱾ ᱦᱮᱸ᱾ ᱴᱷᱤᱠ ᱜᱮᱭᱟ ᱵᱟᱹᱵᱩ, ᱢᱟ ᱟᱨᱦᱚᱸ ᱱᱟᱜ ᱟᱯᱰᱮᱴ ᱞᱟᱝ ᱜᱟᱞᱢᱟᱨᱟᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ ᱢᱟ, ᱴᱷᱤᱠ᱾